ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱨᱚᱲ ᱤᱧ ᱛᱷᱩᱝᱜᱤᱭᱟᱹ ᱚᱰᱚᱠᱚᱜ ᱠᱟᱱ ᱜᱮᱭᱟ ᱱᱤᱛᱚᱜ ᱦᱚᱸ᱾ ᱛᱚ ᱥᱮᱛᱟᱜ ᱥᱮᱛᱟᱜ ᱛᱟᱵᱚᱱ ᱛᱮᱦᱮᱧ ᱫᱚ ᱱᱟᱦᱟᱜ ᱵᱞᱚᱜ ᱮᱛᱚᱦᱚᱵ ᱦᱩᱭᱩᱜ ᱠᱟᱱᱟ᱾ ᱟᱨ ᱪᱟᱸᱫᱚ ᱫᱚ ᱨᱟᱠᱟᱵ ᱟᱠᱟᱱᱟ, ᱟᱵᱚᱣᱟᱜ ᱨᱟᱪᱟ ᱱᱟᱦᱟᱜ ᱟᱹᱣᱨᱤ ᱥᱤᱛᱩᱝᱚᱜᱼᱟ᱾ ᱛᱚ ᱡᱚᱜ ᱵᱟᱲᱟ ᱠᱚᱫᱚ ᱛᱟᱵᱚᱱ ᱪᱟᱵᱟ ᱠᱮᱜᱼᱟᱹᱧ᱾ ᱟᱨ ᱟᱹᱰᱤ ᱡᱳᱨ ᱨᱮᱭᱟᱲ ᱠᱟᱱᱟ ᱠᱟᱱᱴᱟ ᱠᱩᱱᱴᱩ᱾ ᱟᱵᱚ ᱢᱟ ᱴᱟᱺᱰᱤ ᱫᱤᱥᱚᱢ ᱦᱚᱲ, ᱡᱟᱦᱟᱸ ᱵᱩᱥᱩᱵ ᱛᱮᱜᱮ ᱥᱤᱢ ᱞᱮᱠᱟᱢ ᱡᱷᱟᱨᱠᱟᱵᱼᱟ, ᱟᱨ ᱚᱱᱠᱟ ᱥᱟᱦᱟᱱ ᱠᱚᱢᱟ ᱡᱩᱨᱩᱜ ᱡᱚᱠᱷᱟ ᱢᱟ ᱵᱟᱵᱚᱱ ᱠᱩᱲᱟᱹᱵᱼᱟ᱾ ᱵᱟᱹᱲᱭᱟᱹ ᱨᱮ ᱫᱟᱠᱟ ᱪᱚᱸᱫᱟ, ᱩᱛᱩ ᱪᱚᱸᱫᱟ ᱡᱚᱠᱷᱟ ᱥᱟᱦᱟᱱ ᱧᱟᱢ ᱦᱩᱭᱩᱜ ᱠᱟᱱᱟ, ᱟᱨ ᱡᱩᱨᱩᱜ ᱪᱮᱫ ᱛᱮᱢ ᱡᱩᱨᱩᱜᱼᱟ? ᱛᱚ ᱡᱩᱨᱩᱜ ᱥᱟᱱᱟ ᱵᱚᱱ ᱠᱷᱟᱱ ᱟᱵᱚ ᱫᱚ ᱵᱩᱥᱩᱵ ᱛᱮᱜᱮ, ᱚᱱᱟ ᱛᱮᱜᱮ ᱵᱚᱱ ᱡᱩᱞ ᱜᱚᱫ, ᱦᱟᱹᱣ ᱦᱟᱹᱣ ᱡᱩᱞ ᱜᱚᱫᱚᱜ, ᱚᱱᱟ ᱢᱟ ᱡᱷᱟᱨᱠᱟᱵᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱥᱮᱛᱟᱜ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ, ᱢᱟᱲᱟᱝ ᱥᱮᱱ ᱪᱮᱫ ᱠᱚ ᱪᱮᱠᱟ ᱦᱩᱭᱩᱜ ᱠᱟᱱᱟ᱾ ᱯᱷᱟᱥᱴ ᱴᱟᱭᱤᱢ ᱛᱟᱵᱚᱱ ᱱᱚᱜᱼᱚᱭ ᱯᱚᱴᱚᱢ ᱠᱚᱵᱤ ᱨᱮᱱᱟᱝ ᱯᱚᱠᱚᱲᱤ ᱱᱟᱦᱟᱜ ᱵᱮᱱᱟᱣ ᱦᱩᱭᱩᱜ ᱞᱟᱹᱜᱤᱫᱚᱜ᱾ ᱛᱚ ᱱᱚᱜᱼᱚᱭ ᱜᱮᱫ ᱨᱮᱰᱤ ᱟᱠᱟᱫ ᱟᱹᱧ᱾ ᱱᱚᱣᱟ ᱱᱟᱦᱟᱜ ᱱᱟᱥᱮᱧ ᱛᱤᱠᱤ ᱧᱚᱜᱟ ᱥᱟᱥᱟᱝ ᱟᱨ ᱵᱩᱞᱩᱝ ᱮᱢ ᱠᱟᱛᱮᱱ, ᱛᱟᱨᱯᱚᱨᱮ ᱱᱟᱦᱟᱜ ᱵᱮᱥᱚᱱ ᱨᱮᱵᱚᱱ ᱜᱩᱲᱟᱹᱣᱟ᱾ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱯᱚᱴᱚᱢ ᱠᱚᱵᱤ ᱜᱮ᱾ ᱱᱚᱜᱼᱚᱭ ᱵᱷᱟᱡᱟ ᱟᱠᱟᱫᱟᱹᱧ, ᱟᱨ ᱱᱚᱛᱮ ᱨᱮ ᱥᱩᱱᱩᱢᱤᱧ ᱞᱚᱞᱚ ᱟᱠᱟᱫᱟᱹᱧ, ᱱᱚᱣᱟ ᱦᱩᱱᱟᱹᱝ ᱯᱚᱠᱚᱲᱤᱧ ᱪᱷᱟᱠᱟᱣ ᱞᱟᱹᱜᱤᱫᱚᱜ ᱠᱟᱹᱨᱟᱹᱦᱤ ᱨᱮ᱾ ᱥᱟᱨᱮᱡ ᱞᱮᱱ ᱛᱟᱦᱮᱸᱫ ᱯᱤᱴᱷᱟᱹ ᱥᱟᱨᱮᱡ, ᱟᱫᱚ ᱚᱱᱟ ᱨᱮᱜᱮᱧ ᱫᱩᱞ ᱠᱮᱫ ᱛᱮ ᱱᱚᱜᱼᱚᱭ ᱞᱚᱞᱚ ᱟᱠᱟᱫᱟᱹᱧ᱾ ᱢᱮᱱᱮᱫᱟᱹᱧ ᱟᱨ ᱛᱤᱱᱟᱹᱜ ᱮᱴᱟᱜᱟᱜ ᱠᱚᱨᱚᱭ ᱨᱤᱧ ᱥᱩᱱᱩᱢᱤᱧ ᱫᱩᱞᱟ, ᱛᱚ ᱱᱚᱣᱟ ᱨᱮᱜᱮ ᱱᱟᱦᱟᱜ ᱪᱷᱟᱠᱟᱣ ᱦᱩᱭᱩᱜ ᱞᱟᱹᱜᱤᱫᱚᱜ᱾ ᱱᱚᱰᱮ ᱢᱮᱱᱟᱜᱼᱟ ᱯᱚᱴᱚᱢ ᱠᱚᱵᱤ, ᱯᱮᱸᱭᱟᱡᱽ ᱟᱨ ᱵᱮᱥᱚᱱ᱾ ᱛᱚ ᱱᱚᱣᱟ ᱱᱟᱦᱟᱜ ᱯᱚᱠᱚᱲᱤ ᱪᱷᱟᱠᱟᱣ ᱦᱩᱭᱩᱜ ᱞᱟᱹᱜᱤᱫ᱾ ᱛᱚ ᱱᱤᱛᱚᱜ ᱢᱟ ᱯᱚᱴᱚᱢ ᱠᱚᱵᱤ ᱠᱚ ᱥᱟᱥᱛᱟ ᱟᱠᱟᱱᱟ ᱟᱨ ᱤᱱᱟᱹ ᱫᱷᱟᱨᱟ ᱜᱮ ᱩᱛᱩ ᱠᱚᱵᱚᱱ ᱟᱹᱜᱩᱭᱮᱫᱼᱟ᱾ ᱛᱚ ᱫᱤᱱ ᱡᱚᱢ ᱡᱚᱢ ᱛᱮ ᱟᱹᱲᱤᱥ ᱜᱮ ᱵᱩᱡᱷᱟᱹᱣ ᱮᱱᱟ᱾ ᱟᱫᱚ ᱢᱤᱫ ᱫᱷᱟᱣ ᱢᱤᱫ ᱫᱷᱟᱣ ᱫᱚ ᱱᱚᱝᱠᱟ ᱯᱚᱠᱚᱲᱤ ᱠᱚ ᱪᱷᱟᱠᱟᱣ ᱞᱮᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱴᱨᱟᱭ ᱵᱤᱰᱟᱹᱣ ᱯᱮ ᱛᱟᱵᱚᱱ, ᱚᱠᱚᱭ ᱠᱚ ᱯᱚᱴᱚᱢ ᱠᱚᱵᱤ ᱡᱚᱢ ᱛᱮᱯᱮ ᱟᱹᱲᱤᱥ ᱪᱟᱵᱟ ᱟᱠᱟᱱᱟ᱾ ᱟᱨ ᱩᱛᱩ ᱢᱟᱲᱟᱝ ᱱᱟᱦᱟᱜ ᱤᱧ ᱤᱥᱤᱱ ᱠᱮᱜᱼᱟᱹᱧ᱾ ᱦᱚᱞᱟ ᱛᱟᱦᱮᱱᱚᱜ ᱵᱩᱰᱷᱤ ᱜᱟᱹᱲᱤ ᱠᱚᱠᱚ ᱵᱟᱥᱟ ᱟᱠᱟᱱᱟ, ᱟᱫᱚ ᱯᱟᱪᱷᱮᱱ ᱫᱟᱠᱟ ᱡᱚᱢ ᱠᱚᱠᱚ ᱦᱤᱡᱩᱜ ᱠᱷᱟᱱ, ᱟᱫᱚ ᱚᱱᱟ ᱠᱷᱟᱹᱛᱤᱨ ᱟᱬᱜᱟᱛ ᱨᱮ ᱱᱟᱦᱟᱜ ᱩᱛᱩ ᱢᱟᱲᱟᱝ ᱤᱧ ᱤᱥᱤᱱ ᱠᱮᱜᱼᱟ, ᱛᱟᱨᱯᱚᱨᱮ ᱱᱤᱛᱚᱜ ᱱᱟᱦᱟᱜ ᱯᱚᱠᱚᱲᱤᱧ ᱪᱷᱟᱠᱟᱣ ᱞᱟᱹᱜᱤᱫ᱾ ᱵᱟᱝᱠᱷᱟᱱ ᱫᱟᱠᱟ ᱡᱚᱢ ᱠᱚ ᱟᱹᱜᱩ ᱠᱚᱣᱟ ᱢᱟ, ᱩᱛᱩ ᱵᱟᱢ ᱤᱥᱤᱱ ᱠᱟᱜ ᱠᱷᱟᱱ ᱪᱮᱫ ᱢᱮᱛᱟ ᱠᱚᱣᱟ, ᱛᱟᱺᱜᱤ ᱦᱟᱛᱟᱲ ᱯᱮ ᱵᱟᱹᱵᱩ ᱦᱟᱯᱮ, ᱵᱟᱭ ᱤᱥᱤᱱ ᱠᱚᱜ ᱠᱷᱟᱱ ᱚᱱᱠᱟ ᱦᱚᱸ ᱦᱩᱭᱩᱜ ᱜᱮᱭᱟ᱾ ᱛᱚ ᱚᱱᱟ ᱠᱷᱟᱹᱛᱤᱨ ᱱᱟᱦᱟᱜ ᱩᱛᱩ ᱢᱟᱲᱟᱝ ᱤᱥᱤᱱ ᱠᱮᱜᱼᱟᱹᱧ, ᱤᱱᱟᱹ ᱯᱚᱨᱮ ᱜᱟᱥᱟᱣ ᱵᱟᱲᱟ ᱠᱚᱫᱚᱧ ᱛᱟᱭᱚᱢ ᱠᱮᱜᱼᱟᱹᱧ᱾ ᱩᱛᱩ ᱢᱟᱲᱟᱝ ᱤᱥᱤᱱ ᱠᱟᱛᱮᱱ ᱜᱟᱥᱟᱣ ᱵᱟᱲᱟ ᱠᱚ ᱦᱩᱭᱮᱱ ᱛᱮ ᱱᱤᱛᱚᱜ ᱱᱟᱦᱟᱜ ᱯᱚᱠᱚᱲᱤᱧ ᱪᱷᱟᱠᱟᱣ ᱞᱟᱹᱜᱤᱫᱚᱜ᱾ ᱛᱚ ᱪᱷᱟᱠᱟᱣ ᱞᱟᱹᱜᱤᱫ ᱵᱚᱱ ᱥᱩᱱᱩᱢ ᱦᱚᱸ ᱞᱚᱞᱚᱭᱮᱱᱟ᱾ ᱯᱚᱠᱚᱲᱤ ᱞᱮᱠᱟ ᱢᱟ ᱵᱟᱭ ᱧᱮᱞ ᱞᱮᱱ, ᱱᱚᱜᱼᱚᱭ ᱜᱩᱞᱟᱹᱭᱮᱱᱟ, ᱜᱳᱞ ᱜᱩᱞᱟᱹ ᱠᱷᱚᱱ ᱦᱚᱸ ᱦᱩᱰᱤᱧ ᱮᱱᱟ, ᱯᱚᱠᱚᱲᱤ ᱠᱷᱚᱱᱟᱜ ᱦᱚᱸ ᱜᱩᱞᱟᱹᱭᱮᱱᱟ᱾ ᱪᱚᱲᱟᱵᱟ᱾ ᱯᱚᱴᱚᱢ ᱠᱚᱵᱤ ᱛᱟᱦᱮᱸᱭᱮᱱᱟ ᱥᱮ, ᱮᱱᱠᱷᱟᱱ ᱚᱱᱟ ᱵᱟᱭ, ᱢᱟᱱᱮ, ᱪᱮᱫ ᱞᱮᱠᱟ ᱱᱚᱝᱠᱟ ᱱᱚᱝᱠᱟ ᱜᱮ ᱜᱳᱞ ᱜᱩᱞᱟᱹ ᱞᱮᱠᱟ ᱜᱮ ᱠᱷᱟᱸᱡᱚᱜ ᱠᱟᱱᱟ᱾ ᱛᱚ, ᱱᱚᱜᱼᱚ ᱱᱚᱝᱠᱟ ᱛᱟᱵᱚᱱ ᱤᱥᱤᱱ ᱠᱮᱜ ᱟᱹᱧ ᱱᱚᱜᱼᱚᱭ᱾ ᱟᱫᱷᱟᱱ ᱫᱩᱧ ᱨᱚᱸᱜᱚ ᱦᱚᱪᱚ ᱟᱠᱟᱜᱼᱟ᱾ ᱵᱟᱥᱠᱮ ᱵᱟᱥᱠᱮ ᱯᱮᱲᱟ ᱠᱚ ᱥᱮᱴᱮᱨ ᱮᱱᱟ ᱛᱟᱵᱚᱱ᱾ ᱜᱟᱹᱲᱤ? ᱱᱚᱝᱠᱟ ᱠᱟᱛᱮ ᱫᱚ ᱵᱟᱠᱚ ᱜᱟᱹᱲᱤᱭᱟ᱾ ᱟᱫᱚ ᱱᱚᱝᱠᱟ ᱟᱞᱮ ᱢᱟᱹᱭ ᱞᱮᱠᱟ ᱱᱚᱝᱠᱟ᱾ ᱟᱹᱨᱩᱵ ᱧᱚᱜ ᱠᱟᱹᱢᱤᱧ ᱛᱮᱦᱮᱧ ᱫᱚ᱾ ᱫᱮᱥ ᱠᱷᱩᱞᱟᱹᱭ ᱢᱮ ᱵᱩᱴ᱾ ᱦᱮᱸ? ᱟᱨ ᱚᱪᱚᱜ ᱜᱟᱱᱚᱜ ᱜᱮ ᱫᱚ᱾ ᱟᱹᱨᱩᱵ ᱧᱚᱜ ᱠᱚᱣᱟ ᱠᱚ᱾ ᱦᱮᱸ? ᱢᱤᱫ ᱥᱮᱨᱢᱟ ᱨᱮ ᱢᱤᱫ ᱫᱷᱟᱣ᱾ ᱢᱟᱜᱽ ᱢᱟᱥ ᱪᱷᱚ ᱫᱚᱠᱚ ᱟᱹᱨᱩᱵ ᱠᱚᱣᱟ᱾ ᱯᱟᱨᱟᱵᱽ ᱨᱮᱫᱚᱢ ᱦᱤᱡᱩᱜᱼᱟ ᱪᱮ ᱵᱟᱝᱟ? ᱦᱮᱸ? ᱟᱹᱰᱤ ᱨᱟᱹᱥᱠᱟᱹ ᱜᱮ ᱟᱸᱡᱚᱢ ᱮᱱᱟ᱾ ᱛᱟᱦᱚᱞᱮ ᱞᱟᱛᱟᱨ ᱥᱮᱱ ᱠᱷᱚᱱᱟᱜ ᱱᱟᱦᱟᱜ ᱱᱚᱛᱮ ᱠᱚ ᱨᱟᱠᱟᱵ ᱦᱤᱡᱩᱜ ᱠᱟᱱᱟ ᱠᱚ᱾ ᱧᱮᱞ ᱞᱮᱠᱚ ᱜᱮᱵᱚᱱ ᱛᱤᱱᱟᱹᱜ ᱥᱟᱸᱜᱮ ᱠᱚ ᱦᱮᱡ ᱟᱠᱟᱱᱟ, ᱚᱠᱟ ᱨᱮᱱ ᱠᱟᱱᱟ ᱠᱚ᱾ ᱚᱲᱟᱜ ᱠᱚᱵᱚᱱ ᱥᱤᱧ ᱦᱚᱴᱚ ᱠᱟᱜᱼᱟ ᱠᱷᱟᱱ ᱢᱤᱫ ᱫᱷᱟᱣ ᱮᱱᱮᱡ ᱞᱮᱠᱷᱟᱱ ᱦᱟᱸᱜ ᱟᱨ ᱵᱟᱝ ᱦᱮᱡ ᱥᱟᱱᱟ ᱦᱟᱸᱜ᱾ ᱱᱚᱝᱠᱟ ᱢᱤᱫᱴᱤᱡ ᱜᱟᱱ ᱟᱹᱛᱩ ᱨᱮ ᱨᱮᱦᱚᱸ ᱠᱚ ᱥᱮᱴᱮᱨ ᱧᱚᱜᱚᱜ ᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱟᱹᱛᱩ ᱠᱚ ᱨᱟᱣᱟᱞ ᱫᱷᱟᱨᱟ᱾ ᱥᱮᱴᱮᱨ ᱦᱩᱭᱩᱜ ᱠᱟᱱᱟ ᱠᱚ᱾ ᱥᱮᱴᱮᱨ ᱮᱱᱟ ᱠᱚ ᱟᱵᱚ ᱥᱮᱱ, ᱟᱨ ᱟᱵᱚᱣᱟᱜ ᱪᱷᱟᱴᱠᱟ ᱨᱮᱱᱟᱜ ᱚᱵᱚᱥᱛᱟ ᱢᱟ ᱱᱚᱜᱼᱚᱭ ᱱᱚᱝᱠᱟ᱾ ᱱᱚᱜᱼᱚᱭ ᱚᱠᱟ ᱞᱮᱠᱟᱢ ᱟᱹᱪᱩᱨᱚᱜᱼᱟ ᱱᱚᱰᱮ᱾ ᱛᱚ ᱱᱚᱛᱮ ᱨᱮᱜᱮ ᱵᱚᱱ ᱮᱱᱮᱡ ᱦᱚᱪᱚ ᱠᱚᱣᱟ, ᱪᱮ ᱱᱟᱦᱟᱜ ᱱᱚᱛᱮ ᱠᱚ ᱦᱤᱡᱩᱜ ᱠᱟᱱᱟ ᱦᱟᱯᱮ᱾ ᱪᱷᱟᱴᱠᱟ ᱠᱚ ᱥᱮᱴᱮᱨᱮᱱᱟ ᱟᱨ ᱱᱤᱛᱚᱜ ᱫᱚ ᱱᱟᱦᱟᱜ ᱱᱚᱜᱼᱚᱭ ᱠᱚᱭ ᱵᱚᱱ ᱮᱢᱟ ᱠᱚ ᱠᱟᱱᱟ ᱦᱩᱲᱩ ᱟᱨ ᱪᱟᱣᱞᱮ᱾ ᱛᱚ ᱱᱮᱛᱟᱨ ᱢᱟ ᱯᱤᱴᱷᱟᱹ ᱠᱷᱟᱹᱡᱟᱹᱲᱤ ᱠᱚᱢᱟ ᱵᱟᱝ, ᱛᱚ ᱱᱚᱣᱟ ᱜᱮ ᱱᱟᱦᱟᱜ ᱤᱫᱤᱭᱟᱠᱚ, ᱮᱢᱟ ᱠᱚᱣᱟ ᱵᱚᱱ᱾ ᱛᱚ ᱫᱮᱞᱟ ᱥᱮᱱ ᱞᱮᱱ ᱜᱮᱵᱚᱱ᱾ ᱪᱮᱫ ᱞᱮᱠᱟᱭ ᱧᱮᱞᱮᱱᱟ? ᱯᱩᱸᱰ ᱥᱤᱢ ᱦᱚᱸ ᱛᱚᱨᱚᱡ ᱟᱠᱟᱱ ᱫᱚᱧ ᱢᱮᱱᱮᱫᱼᱟ᱾ ᱪᱮᱦᱨᱟ ᱜᱮ ᱧᱮᱞᱚᱜ ᱠᱟᱱᱟ᱾ ᱦᱟᱹᱱᱠᱩ ᱠᱷᱟᱱ ᱯᱚᱲᱚᱭ ᱯᱚᱲᱚᱭ ᱛᱚᱨᱚᱡ ᱨᱮ ᱩᱢ ᱟᱠᱟᱱᱟᱭ᱾ ᱦᱟᱸᱰᱮ ᱰᱤᱰᱷᱟᱹᱲᱤ ᱵᱩᱴᱟᱹ ᱢᱟᱫᱮ ᱴᱷᱮᱱ᱾ ᱜᱟᱹᱲᱤ ᱠᱚᱠᱚ ᱨᱩᱣᱟᱹᱲ ᱵᱟᱲᱟᱭᱮᱱ ᱠᱷᱟᱱ ᱱᱤᱥᱚᱱ ᱜᱮ ᱵᱩᱡᱷᱟᱹᱣ ᱮᱱᱟ᱾ ᱥᱟᱱᱥᱩᱱ, ᱪᱤᱞᱤ ᱦᱚᱸ ᱵᱟᱹᱱᱩᱜ ᱠᱚ ᱞᱮᱠᱟ᱾ ᱟᱨ ᱟᱵᱚ ᱴᱷᱮᱱ ᱨᱤᱱ ᱢᱟ ᱱᱟᱦᱟᱜ ᱟᱹᱣᱨᱤ ᱠᱚ ᱨᱩᱣᱟᱹᱲ ᱦᱤᱡᱩᱜᱼᱟ, ᱫᱷᱤᱱᱟᱹᱝ ᱠᱚᱛᱮ ᱫᱚᱠᱚ ᱨᱩᱣᱟᱹᱲᱟ ᱯᱟᱞᱮᱱ᱾ ᱦᱮᱸ, ᱫᱷᱤᱱᱟᱹᱝ ᱦᱳᱭ ᱜᱟᱯᱟ ᱠᱚᱛᱮ, ᱜᱟᱯᱟ ᱛᱮᱫᱚ ᱠᱚ ᱦᱮᱡ ᱨᱩᱣᱟᱹᱲᱚᱜᱼᱟ᱾ ᱟᱨ ᱟᱭᱳ ᱫᱚ ᱱᱚᱛᱮ ᱨᱮ ᱫᱟᱠᱟᱭ ᱡᱚᱢᱮᱜᱼᱟᱭ ᱱᱤᱛᱚᱝ, ᱮᱱᱟᱝ ᱱᱤᱛᱚᱝ ᱥᱚᱢᱚᱭ ᱦᱩᱭᱩᱜ ᱠᱟᱱᱟ 2ᱴᱟ, ᱪᱮ ᱱᱟ 2:30ᱴᱟ ᱦᱩᱭᱮᱱ ᱜᱮᱭᱟ᱾ ᱮᱱᱟᱝ ᱵᱟᱭ ᱡᱚᱢ ᱞᱮᱫ ᱛᱟᱦᱮᱱᱟ, ᱮᱱᱟᱝ ᱢᱟ ᱮᱱᱮᱡ ᱠᱟᱱᱟᱞᱮ, ᱢᱮᱱᱠᱷᱟᱱ ᱵᱟᱭ ᱡᱚᱢ ᱞᱮᱫᱼᱟ᱾ ᱛᱚ ᱱᱤᱛᱚᱝ ᱮᱱᱟᱝ ᱡᱚᱢᱮᱜᱼᱟᱭ᱾ ᱟᱨ ᱤᱧ ᱫᱚ ᱛᱟᱵᱚᱱ ᱮᱱᱟᱝ ᱨᱮᱜᱮᱧ ᱡᱚᱢ ᱠᱟᱜᱼᱟ᱾ ᱟᱨᱦᱚᱸ ᱱᱟᱦᱟᱜ ᱡᱚᱢ ᱠᱷᱟᱱ ᱟᱨᱦᱚᱸ ᱫᱚᱦᱲᱟ ᱢᱟᱡᱟᱱ ᱠᱚ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱯᱟᱨᱟᱵᱽ ᱵᱟᱥᱠᱮ ᱫᱚ ᱵᱩᱰᱷᱤ ᱜᱟᱹᱲᱤ ᱵᱞᱚᱜ ᱠᱚᱜᱮ ᱱᱟᱦᱟᱜ ᱱᱚᱜᱼᱚᱭ ᱱᱚᱝᱠᱟ ᱦᱤᱡᱩᱜ ᱠᱟᱱᱟ, ᱟᱨ ᱱᱤᱭᱟᱹ ᱜᱮ ᱛᱟᱵᱚᱱ ᱧᱮᱞ ᱯᱮ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾